ᱮᱢ ᱢᱮᱱᱟᱜᱼᱟ᱾ ᱚᱱᱟ ᱥᱚᱢᱚᱭ ᱨᱮ ᱚᱠᱟ ᱞᱮᱠᱟ ᱟᱵᱚ ᱨᱮᱱ ᱦᱟᱲᱟᱢ ᱠᱚ ᱫᱟᱨᱮ ᱠᱚ ᱧᱟᱢ ᱮᱫᱟ, ᱤᱱᱠᱟᱹᱱ ᱦᱚᱲ ᱠᱚ ᱞᱟᱜᱟ ᱠᱮᱫ ᱠᱚᱣᱟ᱾ ᱩᱱᱠᱩ ᱵᱟᱠᱚ ᱞᱟᱹᱭ ᱫᱟᱲᱮᱭᱟᱵᱚᱱ ᱠᱟᱱᱟ᱾ ᱠᱟᱹᱦᱤ ᱱᱟ ᱠᱟᱹᱦᱤ ᱟᱵᱚ ᱥᱚᱢᱟᱡᱽ ᱨᱮᱦᱚᱸ ᱛᱨᱩᱴᱤᱭᱟᱹ ᱢᱮᱱᱟᱜᱼᱟ᱾ ᱚᱱᱟ ᱠᱚ ᱥᱟᱭᱤᱰ ᱠᱟᱛᱮ ᱡᱩᱣᱟᱹᱱ ᱠᱚᱲᱟ ᱠᱚᱧ ᱢᱮᱛᱟ ᱯᱮᱭᱟ, ᱡᱩᱣᱟᱹᱱ ᱠᱩᱲᱤ ᱜᱤᱫᱽᱨᱟᱹ ᱠᱚᱧ ᱢᱮᱛᱟ ᱯᱮᱭᱟ, ᱥᱚᱢᱟᱡᱽ ᱞᱟᱹᱜᱤᱫ ᱟᱜᱟᱨ ᱵᱚᱱ ᱛᱟᱭᱚᱢ ᱠᱟᱱ ᱠᱷᱟᱡ, ᱥᱚᱢᱟᱡᱽ ᱮᱢ ᱞᱟᱦᱟᱭᱟ, ᱛᱚᱵᱮ ᱜᱮ ᱥᱟᱱᱟᱢᱟᱜ ᱮᱢ ᱧᱟᱢᱟ, ᱟᱨ ᱥᱚᱢᱟᱡᱽ ᱵᱟᱹᱱᱩᱜ ᱛᱟᱢ ᱠᱷᱟᱡ ᱪᱮᱫ ᱵᱟᱢ ᱧᱟᱢᱟ᱾ ᱟᱵᱚᱣᱟᱜ ᱥᱚᱵᱥᱮ ᱵᱚᱲᱟ ᱵᱤᱢᱟᱨᱤ ᱟᱵᱚᱣᱟᱜ ᱢᱮᱱᱟᱜᱼᱟ ᱢᱮᱞᱟ ᱴᱷᱮᱞᱟ᱾ ᱟᱨ ᱢᱮᱞᱟ ᱡᱟᱵ ᱞᱟᱜᱟᱜ ᱠᱟᱱᱟ, ᱛᱚ ᱧᱤᱫᱟᱹ ᱢᱮᱞᱟ ᱞᱟᱜᱟᱜ ᱠᱟᱱᱟ, ᱟᱨ ᱧᱤᱫᱟᱹ ᱢᱮᱞᱟ ᱡᱟᱵ ᱞᱟᱜᱟᱜ ᱠᱟᱱᱟ, ᱛᱚ ᱱᱤᱥᱪᱤᱛ ᱛᱚᱨ ᱨᱮ ᱟᱵᱚᱣᱟᱜ ᱥᱚᱢᱟᱡᱽ ᱚᱸᱰᱮ ᱠᱷᱚᱱ ᱜᱮ ᱵᱟᱹᱲᱤᱡᱚᱜ ᱠᱟᱱᱟ᱾ ᱢᱟᱨᱟᱝ ᱵᱩᱨᱩ ᱠᱷᱚᱱ ᱤᱧ ᱱᱮᱦᱚᱨ ᱵᱤᱱᱛᱤᱭᱟ, ᱛᱤᱦᱤᱧ ᱞᱮᱠᱟᱱ ᱫᱤᱱ ᱡᱟᱦᱟᱸ ᱛᱤᱱᱟᱹᱜ ᱜᱤᱫᱽᱨᱟᱹ ᱠᱚ ᱴᱩᱣᱟᱹᱨ ᱞᱮᱱᱟ, ᱛᱤᱱᱟᱹᱜ ᱟᱭᱳ ᱦᱚᱲ ᱠᱚ ᱵᱤᱫᱷᱣᱟᱹ ᱞᱮᱱᱟ, ᱩᱱᱠᱩ ᱠᱚ ᱫᱟᱲᱮᱧ ᱠᱚᱭ ᱠᱟᱱᱟ ᱢᱟᱨᱟᱝ ᱵᱩᱨᱩ ᱴᱷᱮᱱ ᱠᱷᱚᱱ᱾ ᱡᱩᱜᱽ ᱡᱩᱜᱽ ᱩᱱᱠᱩ ᱫᱚ ᱫᱟᱲᱮ ᱮᱢᱟᱣ ᱠᱚ ᱢᱮ, ᱡᱟᱦᱟᱸ ᱫᱚ ᱟᱞᱮ ᱟᱵᱚᱣᱟᱜ ᱡᱟᱹᱛᱤ ᱞᱟᱹᱜᱤᱫ ᱜᱟᱰᱟ ᱫᱟᱜ ᱞᱮᱠᱟᱱ ᱢᱟᱭᱟᱢ ᱠᱚ ᱵᱚᱦᱟᱣ ᱞᱮᱫᱟ᱾ ᱢᱟᱨᱟᱝ ᱵᱩᱨᱩ ᱴᱷᱮᱱ ᱠᱷᱚᱱ ᱪᱟᱞ ᱠᱟᱛᱮᱧ ᱠᱷᱚᱡᱚᱜ ᱠᱟᱱᱟ᱾ ᱛᱤᱦᱤᱧ ᱞᱮᱠᱟᱱ ᱫᱤᱱ 1855 ᱨᱮ ᱥᱤᱫᱩ ᱠᱟᱹᱱᱦᱩ ᱪᱟᱸᱫ ᱵᱷैᱨᱚ ᱟᱹᱰᱤ ᱡᱳᱨ ᱠᱚ ᱞᱟᱹᱲᱦᱟᱹᱭ ᱞᱮᱱᱟ᱾ ᱚᱱᱟ ᱠᱚ ᱞᱟᱦᱟ ᱨᱮᱦᱚᱸ ᱟᱵᱚᱨᱮᱱ ᱥᱟᱱᱛᱟᱲ ᱥᱚᱢᱟᱡᱽ ᱨᱮ ᱠᱷᱚᱡ ᱜᱮ ᱛᱤᱞᱠᱟᱹ ᱢᱟᱹᱡᱷᱤ 1771 ᱨᱮ ᱩᱱᱤ ᱞᱟᱹᱲᱦᱟᱹᱭ ᱞᱮᱱᱟ᱾ ᱚᱱᱟ ᱵᱟᱫ ᱯᱷᱩᱞᱳ ᱡᱷᱟᱱᱳ, ᱥᱤᱫᱩ ᱠᱟᱹᱱᱦᱩ, ᱩᱱᱠᱩ ᱠᱚ ᱞᱟᱹᱲᱦᱟᱹᱭ ᱞᱮᱱᱟ᱾ ᱞᱮᱠᱤᱱ ᱟᱵᱚ ᱠᱟᱹᱦᱤ ᱱᱟ ᱠᱟᱹᱦᱤ ᱟᱵᱚ ᱪᱟᱯᱚ ᱡᱳᱲᱳ ᱫᱚ ᱵᱟᱝ, ᱯᱟᱲᱦᱟᱣ ᱞᱤᱠᱷᱟᱹ ᱛᱮᱵᱚᱱ ᱠᱟᱢᱡᱳᱨ ᱠᱟᱱᱟ, ᱚᱱᱟᱛᱮ ᱟᱵᱚᱣᱟᱜ ᱦᱚᱠ ᱟᱨ ᱚᱫᱷᱤᱠᱟᱨ ᱵᱟᱵᱚ ᱧᱟᱢ ᱠᱟᱱᱟ᱾ ᱜᱚᱴᱟ ᱫᱤᱥᱚᱢ ᱨᱮᱱ ᱤᱝᱨᱮᱡᱽ ᱵᱚᱱ ᱞᱟᱜᱟ ᱪᱟᱵᱟ ᱞᱮᱫ ᱠᱚᱣᱟ᱾ ᱚᱱᱟ ᱥᱚᱢᱚᱭ ᱟᱵᱚ ᱴᱷᱮᱱ ᱫᱚ ᱠᱷᱟᱹᱞᱤ ᱟᱜ ᱯᱟᱹᱲᱤ ᱛᱟᱦᱮᱸ ᱞᱮᱱᱟ᱾ ᱟᱨ ᱚᱱᱟ ᱟᱜ ᱯᱟᱹᱲᱤ ᱵᱚᱞᱛᱮ ᱩᱱᱠᱩ ᱯᱩᱸᱰ ᱦᱚᱲ ᱟᱨ ᱤᱝᱨᱮᱡᱽ ᱠᱚ ᱢᱮᱛᱟᱣ ᱠᱚ ᱠᱟᱱ ᱛᱟᱦᱮᱱᱟ᱾ ᱟᱵᱚᱨᱮᱱ ᱫᱟᱫᱟ ᱦᱟᱲᱟᱢ ᱛᱟᱠᱚ ᱠᱚ ᱯᱟᱠᱷᱲᱟ ᱠᱟᱛᱮ ᱠᱚ ᱛᱟᱦᱮᱱ ᱠᱟᱱ ᱛᱟᱦᱮᱱᱟ, ᱩᱱᱠᱩ ᱵᱚᱱ ᱞᱟᱜᱟ ᱞᱮᱫ ᱠᱚᱣᱟ᱾ ᱞᱮᱠᱤᱱ ᱯᱩᱱᱟᱹ ᱚᱱᱟ ᱨᱩᱯ ᱛᱮᱵᱚᱱ ᱟᱵᱚ ᱵᱚᱱ ᱜᱩᱞᱟᱢ ᱠᱟᱱᱟ, ᱢᱟᱱᱥᱤᱠ ᱨᱩᱯ ᱛᱮᱠᱚ ᱜᱩᱞᱟᱢ ᱮᱫ ᱵᱚᱱᱟ᱾ ᱚᱱᱟᱛᱮ ᱩᱭᱦᱟᱹᱨ ᱨᱮᱭᱟᱜ ᱢᱮᱱᱟᱜᱼᱟ, ᱚᱱᱟ ᱥᱚᱢᱚᱭ ᱨᱮ ᱚᱠᱟ ᱞᱮᱠᱟ ᱟᱵᱚ ᱨᱮᱱ ᱦᱟᱲᱟᱢ ᱠᱚ ᱫᱟᱨᱮ ᱠᱚ ᱧᱟᱢ ᱞᱮᱫᱟ, ᱤᱱᱠᱟᱹᱱ ᱦᱚᱲ ᱠᱚ ᱞᱟᱜᱟ ᱠᱮᱫ ᱠᱚᱣᱟ᱾ ᱛᱤᱦᱤᱧ ᱢᱚᱦᱟᱛᱢᱟ ᱜᱟᱱᱫᱷᱤ ᱵᱚᱱ ᱧᱮᱞ ᱠᱟᱫᱮᱭᱟ, ᱯᱚᱭᱥᱟ ᱨᱮ ᱪᱷᱟᱯᱟᱣ ᱠᱟᱱᱟ᱾ ᱥᱩᱵᱷᱟᱥ ᱪᱚᱱᱫᱨᱚ ᱵᱳᱥ ᱵᱚᱱ ᱧᱮᱞ ᱠᱟᱫᱮᱭᱟ, ᱥᱟᱱ ᱚᱯᱷᱤᱥ ᱨᱮ ᱟᱸᱠᱟᱣ ᱠᱟᱱᱟ᱾ ᱞᱮᱠᱤᱱ ᱟᱵᱚᱨᱮᱱ ᱥᱤᱫᱩ, ᱠᱟᱹᱱᱦᱩ, ᱪᱟᱸᱫ, ᱵᱷᱮᱨᱚ, ᱛᱤᱞᱠᱟᱹ ᱚᱠᱟᱨᱮ ᱵᱚᱱ ᱧᱟᱢ ᱠᱚᱣᱟ? ᱟᱨ ᱱᱚᱣᱟ ᱟᱹᱫᱤᱵᱟᱹᱥᱤ ᱢᱩᱞᱵᱟᱥᱤ, ᱱᱚᱣᱟ ᱵᱷᱟᱨᱚᱛ ᱫᱤᱥᱚᱢ ᱨᱮᱱ ᱢᱩᱞ ᱢᱟᱹᱞᱤᱠ ᱫᱚᱵᱚᱱ ᱠᱟᱱᱟ, ᱤᱥᱞᱤᱭᱮ ᱞᱟᱹᱲᱦᱟᱹᱭ ᱞᱮᱱᱟ ᱵᱚᱱ ᱥᱩᱨᱩ ᱠᱷᱚᱱ ᱟᱵᱚ ᱜᱮ᱾ ᱞᱮᱠᱤᱱ ᱚᱠᱟ ᱨᱮ ᱵᱟᱵᱚ ᱧᱟᱢ ᱠᱟᱱᱟ, ᱵᱟᱹᱱᱩᱜ ᱵᱚᱱᱟ᱾ ᱢᱩᱞ ᱠᱟᱨᱚᱱ ᱫᱚ ᱱᱚᱣᱟ ᱠᱟᱱᱟ, ᱟᱵᱚ ᱵᱟᱵᱚ ᱯᱟᱲᱦᱟᱜ ᱠᱟᱱᱟ᱾ ᱵᱟᱝ, ᱟᱵᱚᱨᱮᱱ ᱦᱟᱲᱟᱢ ᱞᱤᱠᱷᱛᱟᱱ ᱫᱚ ᱵᱟᱝ, ᱵᱚᱸᱜᱟ ᱵᱩᱨᱩ ᱦᱚᱸ ᱵᱟᱹᱱᱩᱜ ᱠᱚ ᱛᱟᱵᱚᱱᱟ ᱞᱤᱠᱷᱛᱟᱱ ᱨᱮ᱾ ᱞᱤᱠᱷᱛᱟᱱ ᱵᱟᱝ ᱠᱟᱨᱚᱱ ᱛᱮ ᱛᱤᱦᱤᱧ ᱟᱵᱚ ᱡᱟᱭᱜᱟ ᱡᱟᱭᱜᱟ ᱛᱮᱵᱚᱱ ᱟᱫᱚᱜ ᱠᱟᱱᱟ᱾ ᱟᱨ ᱵᱟᱠᱷᱟᱡ ᱱᱚᱣᱟ ᱤᱛᱤᱦᱟᱥ ᱵᱚᱱ ᱴᱷᱟᱹᱣᱠᱟᱹ ᱛᱮᱵᱚᱱ ᱧᱮᱞ ᱞᱮᱠᱷᱟᱡ, ᱪᱟᱦᱮ ᱱᱩᱠᱤᱱ ᱪᱟᱸᱫ ᱥᱤᱫᱩ ᱠᱟᱹᱱᱦᱩ ᱠᱤᱱ ᱛᱟᱦᱮᱸ ᱠᱚᱜ ᱯᱚᱭᱥᱟ ᱪᱷᱟᱯᱟ ᱨᱮ, ᱪᱟᱦᱮ ᱛᱤᱞᱠᱟᱹ ᱵᱟᱵᱟ ᱢᱟᱹᱡᱷᱤ ᱛᱟᱦᱮᱸ ᱠᱚᱜ ᱯᱚᱭᱥᱟ ᱪᱷᱟᱯᱟ ᱨᱮ, ᱞᱮᱠᱤᱱ ᱠᱟᱹᱦᱤ ᱱᱟ ᱠᱟᱹᱦᱤ ᱱᱩᱠᱩ ᱪᱷᱟᱹᱛᱤᱠ ᱡᱟᱹᱛᱤ ᱟᱵᱚ ᱠᱚ ᱮᱲᱮᱭᱮᱫ ᱵᱚᱱᱟ᱾ ᱟᱹᱰᱤ ᱩᱭᱦᱟᱹᱨ ᱠᱟᱛᱷᱟ ᱠᱟᱱᱟ, ᱱᱮᱛᱟ ᱱᱚᱝᱠᱟᱱ ᱦᱚᱲ ᱵᱟᱝ ᱠᱟᱱᱟ᱾ ᱚᱱᱟᱛᱮ ᱜᱩᱜᱚᱞ ᱨᱮᱭᱟᱜ ᱞᱟᱹᱴᱩ ᱞᱟᱹᱴᱩ ᱢᱳᱵᱟᱭᱤᱞ ᱛᱟᱦᱮᱱ ᱠᱟᱱᱟ ᱱᱮᱛᱟᱨ᱾ ᱟᱨ ᱜᱚᱡ ᱦᱚᱲ ᱴᱷᱮᱱ ᱠᱷᱚᱱ ᱱᱤᱭᱟᱹᱧ ᱢᱮᱱᱟ, ᱥᱟᱱᱟᱢ ᱦᱚᱲᱟᱜ ᱧᱩᱛᱩᱢ ᱵᱚᱱ ᱵᱟᱲᱟᱭᱟ, ᱢᱳᱵᱟᱭᱤᱞ ᱨᱮ ᱦᱚᱲ ᱛᱟᱵᱚᱱ ᱢᱮᱱᱟᱜᱼᱟ᱾ ᱛᱤᱞᱠᱟᱹ ᱢᱟᱹᱡᱷᱤ ᱛᱤᱥ ᱠᱷᱚᱱ ᱞᱟᱹᱲᱦᱟᱹᱭ ᱮ ᱥᱩᱨᱩ ᱞᱮᱫᱟ, ᱚᱱᱟ ᱨᱮ ᱩᱰᱩᱝ ᱞᱮᱫᱟ ᱫᱟᱱ ᱢᱟᱨᱛᱮ᱾ ᱟᱨ ᱢᱚᱦᱟᱛᱢᱟ ᱜᱟᱱᱫᱷᱤ ᱥᱩᱨᱩ ᱞᱮᱫᱟ 1917 ᱠᱷᱚᱱ, ᱵᱷᱚᱜᱚᱛ ᱥᱤᱝ ᱥᱩᱨᱩ ᱞᱮᱫᱟ 1926 ᱠᱷᱚᱱ᱾ ᱛᱚ ᱟᱵᱚ 1771 ᱞᱟᱦᱟ ᱨᱮᱵᱚᱱ ᱥᱩᱨᱩ ᱞᱮᱫᱟ ᱥᱮ ᱱᱩᱠᱩ ᱠᱚ ᱥᱩᱨᱩ ᱞᱮᱫᱟ? ᱞᱮᱠᱤᱱ ᱟᱵᱚ ᱵᱟᱝ ᱦᱚᱠ ᱟᱨ ᱚᱫᱷᱤᱠᱟᱨ ᱵᱟᱝ ᱧᱟᱢ ᱠᱟᱨᱚᱱ ᱫᱚ ᱵᱤᱥᱮᱥ ᱵᱟᱵᱚ ᱯᱟᱲᱦᱟᱜ ᱠᱟᱱᱟ, ᱵᱤᱥᱮᱥ ᱟᱵᱚᱨᱮᱱ ᱱᱮᱛᱟ ᱠᱚ ᱚᱫᱷᱤᱠᱟᱨ ᱵᱟᱠᱚ ᱞᱟᱹᱭ ᱟᱵᱚᱱ ᱠᱟᱱᱟ, ᱟᱵᱚᱨᱮᱱ ᱢᱟᱹᱡᱷᱤ ᱯᱟᱨᱟᱱᱤᱠ ᱡᱚ ᱢᱮᱱᱟᱜ, ᱵᱮᱵᱚᱥᱛᱷᱟ ᱢᱮᱱᱟᱜ ᱛᱟᱵᱚᱱᱟ, ᱢᱟᱹᱡᱷᱤ ᱵᱮᱵᱚᱥᱛᱷᱟ ᱡᱚ ᱢᱮᱱᱟᱜᱼᱟ, ᱩᱱᱠᱩ ᱟᱵᱚᱨᱮᱱ ᱥᱤᱠᱠᱷᱤᱛ ᱵᱟᱹᱱᱩᱜ ᱠᱚᱣᱟ, ᱟᱨ ᱥᱤᱠᱠᱷᱤᱛ ᱡᱟᱦᱟᱸᱭ ᱢᱮᱱᱟᱜ ᱠᱚᱣᱟ, ᱩᱱᱠᱩ ᱵᱟᱠᱚ ᱞᱟᱹᱭ ᱫᱟᱲᱮᱭᱟᱵᱚᱱ ᱠᱟᱱᱟ᱾ ᱠᱟᱹᱦᱤ ᱱᱟ ᱠᱟᱹᱦᱤ ᱟᱵᱚ ᱥᱚᱢᱟᱡᱽ ᱨᱮᱦᱚᱸ ᱛᱨᱩᱴᱤᱭᱟᱹ ᱢᱮᱱᱟᱜᱼᱟ, ᱚᱱᱟ ᱠᱚ ᱥᱟᱭᱤᱰ ᱠᱟᱛᱮ ᱡᱩᱣᱟᱹᱱ ᱠᱚᱲᱟ ᱠᱚᱧ ᱢᱮᱛᱟ ᱯᱮᱭᱟ, ᱡᱩᱣᱟᱹᱱ ᱠᱩᱲᱤ ᱜᱤᱫᱽᱨᱟᱹ ᱠᱚᱧ ᱢᱮᱛᱟ ᱯᱮᱭᱟ, ᱥᱚᱢᱟᱡᱽ ᱞᱟᱹᱜᱤᱫ ᱟᱜᱟᱨ ᱵᱚᱱ ᱫᱟᱭᱟᱣ ᱠᱟᱱ ᱠᱷᱟᱡ, ᱥᱚᱢᱟᱡᱽ ᱮᱢ ᱞᱟᱦᱟᱭᱟ, ᱛᱚᱵᱮ ᱜᱮ ᱥᱟᱱᱟᱢᱟᱜ ᱮᱢ ᱧᱟᱢᱟ, ᱟᱨ ᱥᱚᱢᱟᱡᱽ ᱵᱟᱹᱱᱩᱜ ᱛᱟᱢ ᱠᱷᱟᱡ ᱪᱮᱫ ᱵᱟᱢ ᱧᱟᱢᱟ᱾ ᱛᱤᱦᱤᱧ ᱫᱚ ᱱᱚᱣᱟ ᱟᱵᱚ ᱱᱚᱣᱟ ᱱᱟᱦᱟᱜ ᱡᱩᱜᱽ ᱨᱮ ᱠᱚ ᱢᱮᱱᱮᱫ ᱛᱟᱦᱮᱱᱟ, ᱞᱟᱦᱟ ᱡᱩᱜᱽ ᱨᱮᱫᱚ ᱠᱚ ᱛᱟᱯᱟᱢ ᱠᱟᱱ ᱛᱟᱦᱮᱱᱟ, ᱱᱮᱛᱟᱨ ᱡᱩᱜᱽ ᱫᱚ ᱛᱟᱯᱟᱢ ᱫᱚ ᱵᱟᱝ ᱪᱟᱞᱟᱜᱼᱟ᱾ ᱱᱮᱛᱟᱨ ᱫᱚ ᱠᱟᱜᱚᱡᱽ, ᱠᱟᱜᱚᱡᱽ ᱛᱮᱜᱮ ᱥᱟᱱᱟᱢᱮᱢ ᱵᱚᱥ ᱫᱟᱲᱮᱭᱟᱜᱼᱟ᱾ ᱠᱟᱜᱚᱡᱽ ᱟᱢ ᱴᱷᱮᱱ ᱵᱟᱹᱱᱩᱜᱼᱟ, ᱛᱟᱜᱚᱡᱽ ᱠᱟᱜᱚᱡᱽ ᱜᱮ ᱠᱟᱱ ᱜᱮᱭᱟ, ᱛᱟᱜᱚᱡᱽ ᱟᱡ ᱠᱮ ᱰᱮᱴ ᱨᱮ᱾ ᱱᱤᱛ ᱱᱤᱱᱟᱹᱜ ᱦᱚᱲ ᱵᱚᱱ ᱡᱟᱨᱣᱟ ᱠᱟᱱᱟ, ᱢᱤᱫ ᱦᱚᱲ ᱟᱵᱚ ᱵᱚᱱ ᱫᱟᱞ ᱜᱚᱡᱮ ᱢᱟ ᱫᱮᱞᱟ, ᱥᱮᱛᱟᱜ ᱥᱮ ᱥᱟᱱᱟᱢ ᱯᱩᱞᱤᱥ ᱠᱚ ᱥᱟᱵ ᱤᱫᱤ ᱵᱚᱱᱟ᱾ ᱞᱮᱠᱤᱱ ᱚᱱᱟᱛᱮ ᱠᱟᱜᱚᱡᱽ ᱜᱮ ᱟᱵᱚᱣᱟᱜ ᱟᱡ ᱠᱮ ᱰᱮᱴ ᱨᱮ ᱛᱟᱜᱚᱛ ᱠᱟᱱᱟ᱾ ᱚᱱᱟᱛᱮ ᱨᱮᱸᱜᱮᱡ ᱡᱟᱞᱟ ᱛᱮᱦᱚᱸ ᱵᱚᱱ ᱯᱟᱲᱦᱟᱣ ᱠᱚᱢᱟ, ᱨᱮᱸᱜᱮᱡ ᱛᱮᱛᱟᱝ ᱨᱮᱦᱚᱸ ᱵᱚᱱ ᱯᱟᱲᱦᱟᱜ ᱢᱟ᱾ ᱨᱮᱸᱜᱮᱡ ᱫᱚ ᱥᱟᱱᱟᱢ ᱵᱚᱱ ᱨᱮᱸᱜᱮᱡ ᱜᱮᱭᱟ, ᱚᱠᱚᱭ ᱦᱚᱸ ᱵᱟᱵᱚ ᱠᱤᱥᱟᱹᱬᱟ᱾ ᱟᱨ ᱠᱤᱥᱟᱹᱬ ᱫᱚ ᱚᱠᱚᱭ ᱵᱟᱵᱚ ᱡᱚᱱᱢᱚ ᱟᱠᱟᱱᱟ᱾ ᱚᱱᱟᱛᱤᱧ ᱢᱮᱱᱟ, ᱥᱟᱱᱟᱢ ᱜᱮ ᱨᱮᱸᱜᱮᱡ ᱡᱟᱞᱟ ᱛᱮᱵᱚᱱ ᱵᱟᱵᱚ ᱢᱮᱱᱟ, ᱤᱧ ᱫᱚᱧ ᱨᱮᱸᱜᱮᱡ ᱜᱮᱭᱟ, ᱚᱠᱟᱨᱤᱧ ᱯᱟᱲᱦᱟᱣᱮᱭᱟ? ᱥᱚᱨᱠᱟᱨ ᱥᱩᱵᱤᱫᱷᱟᱭ ᱮᱢ ᱠᱟᱱᱟ, ᱟᱛᱳ ᱟᱛᱳ ᱨᱮ ᱥᱠᱩᱞ ᱢᱮᱱᱟᱜᱼᱟ᱾ ᱞᱟᱦᱟ ᱢᱟ ᱥᱠᱩᱞ ᱵᱟᱝ ᱛᱮ ᱵᱟᱵᱟ ᱠᱚ ᱦᱮᱱᱟᱜ ᱠᱚᱜᱮ, ᱢᱟᱥᱴᱟᱨ ᱠᱚᱠᱚ ᱵᱮᱱᱟᱣ ᱠᱟᱱᱟ, ᱥᱟᱱᱟᱢ ᱠᱚᱠᱚ ᱵᱮᱱᱟᱣ ᱮᱱᱟ, ᱞᱟᱜᱽᱵᱷᱟᱜᱽ ᱠᱚ ᱵᱮᱱᱟᱣ ᱠᱟᱱᱟ, ᱰᱤ ᱥᱤ ᱛᱟᱠ ᱦᱚᱲ ᱦᱚᱯᱚᱱ ᱠᱚ ᱵᱮᱱᱟᱣ ᱠᱟᱱᱟ᱾ ᱱᱤᱛ ᱞᱟᱜᱽᱵᱷᱟᱜᱽ 100% ᱟᱛᱳ ᱨᱮ ᱥᱠᱩᱞ ᱢᱮᱱᱟᱜᱼᱟ᱾ ᱟᱨ ᱥᱠᱩᱞ ᱯᱟᱲᱦᱟᱣ ᱠᱟᱛᱮ ᱵᱟᱫ ᱟᱨ ᱥᱠᱩᱞ ᱨᱮ ᱯᱟᱲᱦᱟᱣ ᱠᱟᱛᱮ ᱵᱟᱫ ᱢᱮᱞᱟ ᱴᱷᱮᱞᱟ, ᱟᱵᱚᱣᱟᱜ ᱥᱚᱵᱥᱮ ᱵᱚᱲᱟ ᱵᱤᱢᱟᱨᱤ ᱟᱵᱚᱣᱟᱜ ᱢᱮᱱᱟᱜᱼᱟ ᱢᱮᱞᱟ ᱴᱷᱮᱞᱟ᱾ ᱟᱨ ᱢᱮᱞᱟ ᱡᱟᱵ ᱞᱟᱜᱟᱜ ᱠᱟᱱᱟ ᱛᱚ ᱧᱤᱫᱟᱹ ᱢᱮᱞᱟ ᱞᱟᱜᱟᱜ ᱠᱟᱱᱟ, ᱟᱨ ᱧᱤᱫᱟᱹ ᱢᱮᱞᱟ ᱡᱟᱵ ᱞᱟᱜᱟᱜ ᱠᱟᱱᱟ ᱛᱚ ᱱᱤᱥᱪᱤᱛ ᱛᱚᱨ ᱨᱮ ᱟᱵᱚᱣᱟᱜ ᱥᱚᱢᱟᱡᱽ ᱚᱸᱰᱮ ᱠᱷᱚᱱ ᱜᱮ ᱵᱟᱹᱲᱤᱡᱚᱜ ᱠᱟᱱᱟ᱾ ᱥᱚᱢᱟᱡᱽ ᱢᱮᱞᱟ ᱡᱟᱵ ᱧᱤᱫᱟᱹ ᱢᱮᱞᱟ ᱞᱟᱜᱟᱣᱱᱟ, ᱚᱸᱰᱮ ᱠᱷᱚᱱ ᱜᱮ ᱟᱵᱚᱣᱟᱜ ᱥᱚᱢᱟᱡᱽ ᱵᱟᱹᱲᱤᱡᱚᱜ ᱠᱟᱱᱟ᱾ ᱧᱤᱫᱟᱹ ᱫᱚ ᱛᱤᱱ ᱵᱟᱡᱮ, ᱱᱚᱣᱟ ᱧᱤᱫᱟᱹ ᱫᱚ ᱪᱮᱫ ᱠᱚ ᱢᱮᱛᱟᱣᱟᱜ ᱠᱟᱱ ᱛᱟᱦᱮᱱᱟ? ᱥᱤᱫᱩ ᱠᱟᱹᱱᱦᱩ ᱪᱟᱸᱫ ᱵᱷैᱨᱚ ᱛᱤᱞᱠᱟᱹ ᱵᱟᱵᱟ ᱠᱚ ᱟᱝᱨᱮᱡᱽ ᱞᱟᱜᱟ ᱞᱟᱹᱜᱤᱫ ᱵᱟᱲᱮ ᱵᱩᱴᱟᱹ ᱨᱮᱠᱚ ᱵᱟᱹᱭᱥᱤᱭᱮᱫ ᱛᱟᱦᱮᱱᱟ, ᱵᱟᱲᱮ ᱵᱩᱴᱟᱹ ᱠᱷᱚᱱ ᱠᱚ ᱵᱤᱪᱟᱹᱨᱮᱫ ᱛᱟᱦᱮᱱᱟ, ᱟᱨ ᱚᱸᱰᱮ ᱠᱷᱚᱱ ᱜᱮ ᱧᱤᱫᱟᱹ ᱠᱚ ᱜᱚᱴᱟ ᱫᱮᱥ ᱫᱩᱱᱤᱭᱟᱹ ᱵᱤᱱᱟᱹ ᱢᱳᱵᱟᱭᱤᱞ ᱛᱮᱜᱮ ᱚᱸᱰᱮ ᱠᱷᱚᱱ ᱠᱚ ᱦᱚᱲ ᱠᱚ ᱡᱟᱨᱣᱟᱭᱮᱫ ᱠᱚ ᱛᱟᱦᱮᱱᱟ᱾ ᱟᱨ ᱱᱮᱛᱟᱨ ᱢᱟ ᱢᱳᱵᱟᱭᱤᱞ ᱢᱮᱱᱟᱜᱼᱟ, ᱥᱳᱥᱟᱞ ᱢᱤᱰᱤᱭᱟ ᱢᱮᱱᱟᱜᱼᱟ, ᱥᱟᱱᱟᱢ ᱢᱮᱱᱟᱜᱼᱟ, ᱞᱮᱠᱤᱱ ᱱᱚᱰᱮ 5000 ᱦᱚᱲ ᱦᱚᱸ ᱵᱟᱹᱱᱩᱜ ᱵᱚᱱᱟ᱾ ᱟᱨ ᱞᱮᱠᱤᱱ ᱢᱤᱫᱴᱮᱱ ᱡᱟᱛᱨᱟ ᱢᱮᱞᱟ ᱞᱟᱜᱟᱜ ᱠᱷᱟᱱ ᱚᱸᱰᱮ ᱯᱷᱟᱭᱤᱱ ᱠᱟᱛᱮᱢ ᱧᱮᱞᱮᱭᱟ, ᱵᱟᱦᱨᱮ ᱨᱮᱦᱚᱸ ᱦᱚᱲ, ᱵᱷᱤᱛᱨᱤ ᱨᱮᱦᱚᱸ ᱦᱚᱲ᱾ ᱟᱹᱰᱤ ᱫᱩᱨᱵᱷᱟᱜᱽᱭᱚ ᱵᱤᱥᱚᱭ ᱠᱟᱱᱟ᱾ ᱥᱚᱢᱟᱡᱽ ᱥᱩᱫᱷᱟᱹᱨ ᱞᱟᱹᱜᱤᱫ ᱫᱚ ᱱᱟᱥᱮᱱᱟᱜ ᱢᱤᱢᱤᱫ ᱜᱚᱴᱟᱝ ᱟᱛᱳ ᱨᱮ ᱢᱤᱫᱴᱮᱡ ᱦᱚᱲ ᱜᱮ ᱛᱤᱸᱜᱩᱱ ᱦᱩᱭᱩᱜ ᱛᱟᱵᱚᱱᱟ᱾ ᱥᱟᱱᱟᱢ ᱦᱚᱲ ᱵᱟᱵᱚ ᱛᱤᱸᱜᱩ ᱫᱟᱲᱮᱭᱟᱜᱼᱟ, ᱥᱟᱱᱟᱢ ᱦᱚᱲ ᱥᱮ ᱵᱟᱹᱱᱩᱜ ᱵᱚᱱᱟ ᱡᱟᱜᱽᱨᱩᱠ᱾ ᱢᱤᱫ ᱦᱚᱲ ᱵᱚᱱ ᱛᱤᱸᱜᱩᱭᱮᱱᱟ ᱛᱚ ᱫᱤᱥᱚᱢ ᱛᱤᱸᱜᱩᱱᱟ, ᱵᱟᱹᱭ ᱵᱟᱹᱭ ᱛᱮ, ᱵᱟᱹᱭ ᱵᱟᱹᱭ ᱛᱮ ᱡᱮᱞᱟ ᱛᱤᱸᱜᱩᱱᱟ ᱟᱨ ᱫᱤᱥᱚᱢ ᱛᱤᱸᱜᱩᱱᱟ᱾ ᱚᱱᱟᱛᱮ ᱟᱯᱮ ᱴᱷᱮᱱ ᱠᱷᱚᱱ ᱟᱨᱚᱡᱽ ᱢᱮᱱᱟᱜᱼᱟ, ᱛᱤᱦᱤᱧ ᱞᱮᱠᱟᱱ ᱫᱤᱱ ᱛᱤᱱᱟᱹᱜ ᱢᱚᱡᱽ ᱵᱚᱱ ᱟᱵᱚ ᱱᱚᱰᱮ ᱵᱚᱱ ᱫᱩᱲᱩᱵ ᱠᱟᱱᱟ ᱥᱮ, ᱛᱤᱦᱤᱧ ᱞᱮᱠᱟᱱ ᱫᱤᱱ ᱛᱤᱱᱟᱹᱜ ᱛᱟᱠᱞᱤᱯ ᱨᱮ ᱚᱠᱚᱭ ᱦᱚᱲ ᱠᱚ ᱛᱟᱦᱮᱸ ᱞᱮᱱᱟ, 1856 ᱠᱮ ᱵᱟᱫ ᱩᱱᱠᱩ ᱦᱩᱞ ᱞᱮᱫᱟ ᱠᱚ, ᱩᱱᱠᱩ ᱛᱤᱱᱟᱹᱜ ᱛᱟᱠᱞᱤᱯ ᱨᱮᱠᱚ ᱛᱟᱦᱮᱸ ᱞᱮᱱᱟ, ᱡᱟᱦᱟᱸ ᱫᱚ ᱫᱟᱜ ᱢᱟᱹᱰᱤ ᱫᱟᱠᱟ ᱦᱚᱸᱠᱚ ᱡᱚᱢᱮᱫ ᱛᱮ ᱪᱚ ᱵᱟᱝ ᱪᱚ ᱜᱟᱰᱟ ᱫᱟᱜ ᱧᱩ ᱠᱟᱛᱮ ᱠᱚ ᱛᱟᱦᱮᱸ ᱠᱟᱱᱟ᱾ ᱟᱨ ᱩᱱᱠᱩ ᱤᱱᱟᱹᱜ ᱢᱟᱨᱟᱝ ᱚᱫᱷᱤᱠᱟᱨ ᱠᱚ ᱮᱢ ᱠᱟᱣᱟᱫ ᱵᱚᱱᱟ, ᱦᱟᱨ ᱚᱲᱟᱜ ᱨᱮ ᱱᱩᱠᱩ, ᱦᱟᱨ ᱚᱲᱟᱜ ᱨᱮ ᱱᱩᱠᱩᱣᱟᱜ ᱯᱷᱳᱴᱳ ᱛᱟᱦᱮᱱ ᱪᱟᱹᱦᱤ, ᱦᱟᱨ ᱦᱚᱲ ᱱᱩᱠᱩ ᱵᱚᱱ ᱯᱩᱡᱟᱹ ᱠᱚ ᱪᱟᱹᱦᱤ, ᱦᱟᱨ ᱦᱚᱲ ᱱᱩᱠᱩ ᱞᱟᱹᱜᱤᱫ ᱵᱚᱱ ᱫᱮᱣᱟ ᱥᱮᱣᱟ ᱪᱟᱹᱦᱤ, ᱡᱮ ᱱᱩᱠᱩ ᱚᱲᱟᱜ ᱢᱚᱡᱽ ᱛᱟᱦᱮᱱ ᱢᱟ, ᱱᱩᱠᱩᱣᱟᱜ ᱜᱷᱟᱨᱚᱸᱡᱽ ᱢᱚᱡᱽ ᱛᱟᱦᱮᱱ ᱛᱮ ᱟᱨ ᱟᱵᱚ ᱦᱚᱸ ᱢᱚᱡᱽ ᱵᱚᱱ ᱛᱟᱦᱮᱱ ᱪᱟᱹᱦᱤ᱾ ᱟᱨ ᱱᱚᱣᱟ ᱠᱚᱧ ᱢᱮᱱᱟᱹᱧ, ᱱᱚᱰᱮ ᱠᱷᱚᱱ ᱵᱚᱱ ᱱᱮᱰᱟᱭ ᱢᱟ, ᱦᱟᱨ ᱢᱟᱹᱡᱷᱤ ᱛᱷᱟᱱ ᱨᱮ ᱱᱩᱠᱩ ᱞᱟᱹᱜᱤᱫ ᱟᱵᱚ ᱵᱚᱱ ᱫᱮᱣᱟ ᱥᱮᱣᱟᱭ ᱢᱟ᱾ ᱱᱩᱠᱩ ᱫᱚ ᱟᱵᱚ ᱞᱟᱹᱜᱤᱫ ᱫᱚ ᱵᱷᱟᱜᱽᱣᱟᱱ ᱵᱟᱨᱟᱵᱟᱨᱤ ᱠᱟᱱᱟ ᱠᱚ, ᱡᱟᱦᱟᱸ ᱫᱚ ᱱᱩᱠᱩ ᱵᱟᱠᱚ ᱟᱱᱫᱳᱞᱚᱱ ᱞᱮᱠᱷᱟᱱ ᱛᱤᱦᱤᱧ ᱟᱵᱚ ᱫᱚ ᱱᱚᱝᱠᱟ ᱯᱟᱹᱴᱷᱩᱣᱟᱹ ᱨᱮᱜᱮ ᱵᱚᱱ ᱛᱟᱦᱮᱸ ᱠᱚᱜᱼᱟ ᱯᱟᱥᱮᱡ᱾ ᱤᱧ ᱫᱚ ᱚᱱᱟ ᱜᱤᱧ ᱢᱮᱱᱟ, ᱰᱷᱮᱨ ᱵᱷᱟᱥᱚᱱ ᱵᱟᱝ ᱠᱟᱛᱮ ᱟᱹᱰᱤ ᱟᱹᱰᱤ ᱥᱟᱨᱦᱟᱣ ᱱᱚᱰᱮ ᱯᱮ ᱥᱮᱴᱮᱨ ᱟᱠᱟᱱ ᱠᱟᱹᱴᱤᱡ ᱜᱤᱫᱽᱨᱟᱹ ᱠᱚ ᱱᱚᱣᱟ ᱠᱟᱛᱷᱟ ᱨᱮᱵᱮᱫ ᱠᱟᱛᱮ ᱟᱨ ᱟᱯᱮ ᱛᱟᱞᱟᱨᱮ ᱟᱨ ᱢᱳᱵᱟᱭᱤᱞ ᱨᱮ ᱧᱮᱞ ᱠᱟᱛᱮ ᱟᱨ ᱫᱮᱥ ᱨᱮᱭᱟᱜ ᱫᱤᱥᱚᱢ ᱨᱮᱭᱟᱜ ᱠᱟᱛᱷᱟ ᱵᱚᱱ ᱞᱟᱹᱭ ᱦᱟᱹᱴᱤᱧ ᱟᱠᱚ, ᱡᱟᱦᱟᱸᱭ ᱫᱚ ᱯᱟᱲᱦᱟᱣ ᱞᱤᱠᱷᱟᱹ ᱵᱟᱝ ᱠᱚ ᱵᱟᱲᱟᱭ ᱟᱨ ᱵᱟᱠᱚ ᱵᱟᱲᱟᱭ, ᱤᱱᱟᱹ ᱠᱚ ᱢᱮᱱ ᱢᱮᱱᱛᱮ ᱟᱹᱰᱤ ᱟᱹᱰᱤ ᱥᱟᱨᱦᱟᱣ᱾